ᱥᱟᱵ ᱟᱠᱟᱫ ᱢᱮᱭᱟ, ᱱᱚᱜᱼᱚᱭ ᱱᱚᱣᱟ ᱜᱷᱚᱴᱚᱱᱟᱴᱟᱜ ᱟᱢ ᱪᱮᱫ ᱮᱢ ᱞᱟᱹᱭᱟ? ᱪᱮᱫ ᱠᱚ ᱥᱟᱵ ᱟᱠᱟᱫᱤᱧᱟ ᱢᱩᱥᱞᱟᱹ ᱠᱚᱲᱟ ᱥᱟᱞᱟᱜ? ᱤᱧ ᱴᱷᱮᱡ ᱜᱮᱠᱚ ᱦᱤᱡᱩᱜᱼᱟ ᱡᱮ ᱢᱤᱛᱟᱹᱧᱟ, "ᱵᱩᱱᱩ, ᱟᱢᱟᱠᱮ ᱮᱴᱟ ᱠᱚᱨᱮ ᱫᱮ ᱫᱤᱫᱤ, ᱤᱧ ᱫᱚ ᱱᱤᱭᱟᱹ ᱯᱨᱚᱵᱞᱮᱢ ᱨᱮᱧ ᱯᱟᱲᱟᱣ ᱠᱟᱱᱟ᱾" ᱵᱟᱹᱧ ᱞᱟᱹᱭᱟ ᱱᱤᱭᱟᱹ ᱠᱚ ᱡᱤᱱᱤᱥ, ᱠᱤᱱᱛᱩ ᱛᱤᱦᱤᱧ ᱱᱩᱠᱩ ᱠᱚᱲᱟ ᱜᱤᱫᱽᱨᱟᱹ ᱤᱧᱟᱹᱜ ᱪᱚᱴ ᱵᱚᱦᱚᱜ ᱨᱮᱠᱚ ᱫᱚᱱ ᱟᱠᱟᱫᱟ᱾ ᱚᱱᱟ ᱡᱤᱱᱤᱥ ᱤᱧ ᱢᱚᱡᱽ ᱢᱚᱡᱽ ᱛᱮᱠᱚ ᱢᱮᱛᱟ ᱫᱟᱲᱮ ᱠᱤᱧᱟᱹ᱾ ᱤᱧ ᱱᱤᱭᱟᱹ ᱦᱚᱧ ᱢᱮᱛᱟᱜ ᱠᱚᱣᱟ, "ᱵᱟᱹᱵᱩ, ᱱᱩᱭ ᱫᱚ ᱟᱵᱚ ᱯᱟᱨᱥᱚᱱᱟᱞ ᱡᱤᱱᱤᱥ ᱠᱟᱱ ᱛᱟᱵᱚᱱᱟ, ᱟᱵᱚ ᱯᱟᱨᱥᱚᱱᱟᱞ ᱨᱮᱵᱚᱱ ᱫᱚᱦᱚᱭᱟ᱾" ᱠᱤᱱᱛᱩ ᱵᱟᱝ, ᱱᱩᱠᱩ ᱜᱤᱫᱽᱨᱟᱹ ᱯᱩᱨᱟᱹ ᱥᱳᱥᱟᱞ ᱢᱤᱰᱤᱭᱟ ᱨᱮ ᱟᱹᱜᱩ ᱠᱟᱛᱮ ᱮᱢᱚᱱ ᱤᱧᱟᱹᱜ ᱤᱡᱽᱡᱚᱛ ᱱᱤᱝᱠᱟ ᱠᱚ ᱩᱪᱷᱞᱟᱹᱣ ᱠᱟᱫᱟ᱾ ᱡᱟᱥᱴ ᱢᱟᱱᱮ ᱱᱤᱭᱟᱹ ᱠᱷᱚᱡ ᱜᱮ ᱵᱩᱡᱷᱟᱹᱜᱼᱟ ᱡᱮ ᱟᱢ ᱵᱟᱵᱟ ᱥᱟᱞᱟᱜ ᱟᱢ ᱫᱚ ᱯᱷᱤᱡᱤᱠᱮᱞ ᱨᱤᱞᱮᱥᱚᱱ ᱢᱮᱱᱟᱜ ᱛᱟᱢᱟ, ᱛᱟᱦᱞᱮ ᱤᱧ ᱚᱸᱰᱮ ᱪᱤᱠᱟᱛᱮ ᱤᱧᱤᱧ ᱤᱭᱟᱹᱜ ᱟᱹᱧ, ᱛᱷᱤᱨᱤᱧ ᱛᱟᱦᱮᱱᱟ? ᱡᱩᱫᱤ ᱟᱨᱦᱚᱸ ᱡᱩᱫᱤ ᱠᱚ ᱢᱮᱛᱟᱹᱧᱟ ᱟᱢ ᱫᱚᱢ ᱥᱟᱥᱛᱟ ᱜᱮᱭᱟᱢ, ᱟᱢ ᱫᱚ ᱯᱨᱚᱥᱴᱤᱴᱤᱭᱩᱴ ᱨᱮᱢ ᱠᱟᱹᱢᱤᱭᱮᱫᱟᱹᱧ, ᱛᱟᱦᱞᱮ ᱤᱧ ᱚᱸᱰᱮ ᱪᱤᱠᱟᱛᱮ ᱤᱧᱤᱧ ᱛᱷᱤᱨ ᱠᱤᱧ ᱛᱟᱦᱮᱱᱟᱹᱧ? ᱮᱢᱚᱱ ᱦᱚᱧ ᱢᱮᱛᱟᱜᱼᱟ᱾ ᱛᱚ ᱥᱟᱱᱟᱢ ᱠᱚ ᱥᱟᱹᱜᱩᱱ ᱫᱟᱨᱟᱢ ᱢᱮᱱᱟᱜᱼᱟ ᱱᱚᱣᱟ ᱥᱟᱱᱛᱟᱲ ᱥᱟᱶᱛᱟ ᱤᱭᱩᱴᱩᱵᱽ ᱪᱮᱱᱮᱞ ᱨᱮ᱾ ᱥᱟᱱᱟᱢ ᱠᱚᱴᱷᱮᱱ ᱞᱮ ᱥᱟᱭᱤᱰ ᱜᱚᱰ ᱡᱚᱦᱟᱨ, ᱟᱹᱰᱤ ᱫᱤᱱ ᱵᱷᱤᱰᱤᱭᱳ ᱠᱚ ᱵᱟᱝ ᱦᱮᱡ ᱠᱟᱱᱟ, ᱛᱚ ᱟᱫᱚ ᱠᱚᱱᱴᱤᱱᱤᱭᱩ ᱵᱷᱤᱰᱤᱭᱳ ᱠᱚ ᱟᱹᱜᱩ ᱨᱮᱱᱟᱜ ᱠᱩᱨᱩᱢᱩᱴᱩ ᱦᱩᱭᱩᱜ ᱠᱟᱱᱟ, ᱴᱷᱤᱠ ᱜᱮᱭᱟ᱾ ᱛᱚ ᱛᱮᱦᱮᱧ ᱫᱚ ᱱᱩᱭ ᱡᱟᱦᱟᱸ ᱯᱟᱜᱽᱞᱤ ᱠᱩᱲᱤ, ᱩᱱᱤ ᱠᱚ, ᱢᱟᱱᱮ ᱩᱱᱤ ᱱᱤᱭᱮ ᱛᱮᱜᱮ ᱵᱚᱱ ᱜᱟᱯᱟᱞᱢᱟᱨᱟᱜᱼᱟ, ᱚᱱᱟ ᱥᱟᱶᱛᱮ ᱵᱮᱢᱟᱱ ᱠᱚᱲᱟ᱾ ᱛᱚ ᱟᱹᱰᱤᱜᱟᱱ ᱵᱷᱤᱰᱤᱭᱳ ᱨᱮᱜᱮ ᱵᱚᱱ ᱧᱮᱞ ᱵᱟᱲᱟ ᱟᱠᱟᱫᱟ ᱡᱮ ᱯᱟᱜᱽᱞᱤ ᱠᱩᱲᱤ ᱢᱤᱴᱤᱝ ᱠᱚ ᱰᱟᱠᱟᱣ ᱟᱠᱟᱫᱮ ᱛᱟᱦᱮᱸᱫ, ᱢᱤᱴᱤᱝ ᱠᱚ ᱰᱟᱠᱟᱣ ᱟᱠᱟᱫᱮᱭᱟ᱾ ᱟᱫᱚ ᱢᱮᱱᱫᱟ ᱡᱮ ᱤᱧᱟᱹᱜ ᱫᱚ ᱵᱷᱩᱞ ᱫᱚ ᱵᱟᱹᱱᱩᱜᱼᱟ, ᱢᱟᱱᱮ ᱟᱡᱜᱮ ᱠᱚᱲᱟ ᱞᱮᱠᱟ ᱵᱮᱱᱟᱜ ᱠᱟᱱᱟᱭ᱾ ᱢᱟᱱᱮ ᱟᱨ SBN channel ᱨᱮ ᱧᱮᱞ ᱧᱟᱢᱚᱜ ᱠᱟᱱᱟ, ᱨᱟᱜ ᱵᱟᱲᱟᱭᱮᱫᱟᱭ᱾ ᱛᱚ ᱱᱤᱭᱟᱹᱜᱮ ᱤᱧ ᱵᱟᱱᱟ ᱦᱚᱲᱤᱧ ᱢᱮᱛᱟᱵᱮᱱ ᱠᱟᱱᱟ, ᱡᱟᱦᱟᱸᱭ ᱯᱟᱜᱽᱞᱤ ᱠᱩᱲᱤ ᱚᱱᱟ ᱥᱟᱶᱛᱮ ᱵᱮᱢᱟᱱ ᱠᱚᱲᱟ, ᱤᱧ ᱫᱚ ᱱᱤᱭᱟᱹᱜᱮ ᱢᱮᱢᱮᱱ ᱥᱟᱱᱟᱧ ᱠᱟᱱᱟ, ᱡᱟᱦᱟᱸ ᱞᱮᱠᱟ ᱜᱮ ᱵᱷᱤᱰᱤᱭᱳ ᱯᱮ ᱵᱮᱱᱟᱣᱮᱫ ᱛᱟᱵᱚᱱ, ᱨᱳᱥᱴᱤᱝ ᱵᱷᱤᱰᱤᱭᱳ ᱯᱮ ᱵᱮᱱᱟᱣᱮᱫ ᱛᱟᱵᱚᱱ, ᱚᱱᱟ ᱵᱟᱹᱲᱤᱡ ᱰᱟᱦᱟᱨ ᱛᱮᱯᱮ ᱛᱟᱲᱟᱢᱮᱫ ᱛᱟᱵᱚᱱᱟ, ᱦᱮᱸ ᱥᱮ᱾ ᱛᱚ ᱠᱤᱱᱛᱩ ᱵᱟᱹᱲᱤᱡ ᱛᱟᱞᱟ ᱨᱮᱜᱮ ᱵᱷᱟᱞᱮ ᱦᱚᱸ ᱢᱮᱱᱟᱜᱼᱟ, ᱱᱚᱣᱟ ᱵᱩᱡᱽ ᱨᱮᱱᱟᱜ ᱵᱚᱱ ᱠᱩᱨᱩᱢᱩᱴᱩᱭ ᱢᱟ᱾ ᱠᱤᱱᱛᱩ ᱟᱵᱚ ᱫᱚ ᱵᱟᱹᱲᱤᱡ ᱛᱚ ᱵᱟᱹᱲᱤᱡ ᱨᱮᱜᱮ ᱵᱚᱱ ᱛᱳᱦᱮᱞ ᱵᱚᱱ ᱛᱟᱦᱮᱱᱟ, ᱱᱚᱝᱠᱟ ᱞᱮᱠᱟ ᱫᱚ ᱵᱟᱝ, ᱴᱷᱤᱠ ᱜᱮᱭᱟ᱾ ᱵᱟᱹᱲᱤᱡ ᱵᱚᱱ ᱨᱚᱲ ᱮᱫᱟ, ᱚᱱᱟ ᱥᱟᱶᱛᱮ ᱱᱟᱯᱟᱭᱟᱜ ᱡᱮᱢᱚᱱ ᱦᱩᱭᱩᱜ ᱢᱟ, ᱱᱟᱯᱟᱭᱟᱜ ᱠᱟᱹᱢᱤ ᱨᱮ ᱞᱟᱜᱟᱜ ᱢᱟ᱾ ᱛᱚ ᱵᱟᱹᱲᱤᱡ ᱮᱢ ᱨᱚᱲᱟᱜ ᱠᱟᱱᱟ, ᱵᱷᱟᱜᱮ ᱠᱟᱹᱢᱤ ᱨᱮᱦᱚᱸ ᱵᱟᱹᱲᱤᱡ ᱮᱢ ᱨᱚᱲᱟᱜ ᱠᱟᱱᱟ, ᱵᱟᱹᱲᱤᱡ ᱠᱟᱹᱢᱤ ᱨᱮᱦᱚᱸ ᱵᱟᱹᱲᱤᱡ ᱮᱢ ᱨᱚᱲᱟᱜ ᱠᱟᱱᱟ᱾ ᱛᱚ ᱢᱟᱱᱮ ᱡᱷᱚᱛᱚ ᱨᱮᱜᱮ ᱵᱟᱹᱲᱤᱡ ᱨᱚᱲ ᱫᱚ ᱞᱟᱹᱠᱛᱤ ᱜᱮ ᱠᱟᱱᱟ ᱠᱤ? ᱦᱮᱸ ᱥᱮ ᱵᱟᱝ? ᱱᱤᱭᱟᱹ ᱵᱩᱡᱽ ᱨᱮᱱᱟᱜ ᱫᱚᱨᱠᱟᱨ ᱢᱮᱱᱟᱜᱼᱟ᱾ ᱨᱳᱥᱴᱤᱝ ᱪᱮᱱᱮᱞ ᱯᱮ ᱠᱷᱩᱞᱟᱹᱣ ᱠᱟᱫᱟ, ᱚᱱᱟ ᱫᱚ ᱴᱷᱤᱠ ᱜᱮᱭᱟ, ᱫᱤᱠᱩ ᱧᱮᱞ ᱛᱮᱯᱮ ᱠᱚᱯᱤᱭᱮᱫᱟ, ᱴᱷᱤᱠ ᱜᱮᱭᱟ, ᱚᱱᱟ ᱫᱚ ᱠᱳᱱᱳ ᱪᱟᱯ ᱵᱟᱹᱱᱩᱜᱼᱟ, ᱠᱤᱱᱛᱩ ᱱᱤᱡᱮ ᱵᱩᱡᱽ ᱨᱮᱱᱟᱜ ᱵᱚᱱ ᱠᱩᱨᱩᱢᱩᱴᱩᱭ ᱢᱟ, ᱦᱮᱸ ᱥᱮ᱾ ᱥᱚᱴᱷᱤᱠᱟᱜ ᱵᱤᱪᱟᱹᱨ ᱦᱩᱭᱩᱜ ᱠᱟᱱᱟ ᱥᱮ ᱵᱟᱝ, ᱚᱱᱟ ᱥᱟᱶᱛᱮ ᱟᱢ ᱦᱚᱲᱟᱜ ᱮᱢ ᱵᱤᱪᱟᱹᱨᱮᱫ ᱛᱟᱠᱚ, ᱚᱱᱟ ᱥᱟᱶᱛᱮ ᱱᱤᱡᱮᱨᱟᱜ ᱜᱟᱹᱞᱛᱤ ᱦᱩᱭᱩᱜ ᱠᱟᱱ ᱛᱟᱢᱟ ᱥᱮ ᱱᱚᱣᱟ ᱵᱩᱡᱽ ᱨᱮᱱᱟᱜ ᱵᱚᱱ ᱠᱩᱨᱩᱢᱩᱴᱩᱭ ᱢᱟ᱾ ᱤᱧᱟᱹᱜ ᱦᱚᱸ ᱟᱢᱟᱜ, ᱦᱚᱲᱟᱜ ᱮᱢ ᱥᱚᱢᱟᱫᱷᱟᱱᱮᱫ ᱛᱟᱠᱚᱣᱟ, ᱱᱤᱡᱮᱨᱟᱜ ᱜᱮᱢ ᱦᱟᱡᱟᱨ ᱢᱤᱫᱴᱮᱱ ᱵᱷᱩᱞᱮᱢ ᱵᱮᱱᱟᱣᱮᱫ ᱛᱟᱢᱟ, ᱛᱟᱦᱚᱞᱮ ᱪᱮᱠᱟ ᱠᱟᱛᱮ ᱥᱚᱢᱟᱫᱷᱟᱱ? ᱦᱚᱲᱟᱜ ᱮᱢ ᱥᱚᱢᱟᱫᱷᱟᱱ ᱮᱫᱟ ᱥᱮ ᱟᱢ ᱫᱚ ᱪᱮᱫ ᱮᱢ ᱪᱤᱠᱟᱹᱭᱮᱫᱟ? ᱦᱮᱸ ᱥᱮ ᱵᱟᱝ? ᱱᱚᱣᱟ ᱵᱩᱡᱽ ᱨᱮᱱᱟᱜ ᱵᱚᱱ ᱠᱩᱨᱩᱢᱩᱴᱩᱭ ᱢᱟ᱾ ᱠᱤᱱᱛᱩ ᱱᱤᱭᱟᱹ ᱵᱚᱱ ᱵᱟᱲᱟᱭᱟ ᱡᱮ ᱯᱨᱚᱛᱛᱮᱠᱴᱤ ᱦᱚᱲ ᱜᱮᱵᱚᱱ ᱵᱟᱲᱟᱭᱟ ᱡᱮ ᱡᱟᱦᱟᱱᱟᱜ ᱡᱤᱱᱤᱥ ᱨᱮ ᱱᱮᱥᱟ ᱨᱮᱢ ᱵᱚᱞᱚ ᱞᱮᱱᱠᱷᱟᱱ ᱚᱱᱟ ᱨᱮᱢ ᱰᱩᱵᱩᱡ ᱪᱟᱵᱟᱜᱼᱟ᱾ ᱡᱟᱦᱟᱸᱭ ᱠᱩᱲᱤ ᱜᱤᱫᱽᱨᱟᱹᱢ ᱵᱷᱟᱜᱮᱭᱟ ᱥᱮ ᱠᱚᱲᱟ ᱜᱤᱫᱽᱨᱟᱹᱢ ᱵᱷᱟᱜᱮᱭᱟᱢ, ᱛᱚ ᱵᱷᱟᱜᱮ ᱵᱷᱟᱜᱮ ᱛᱮ ᱮᱢᱚᱱᱮᱢ ᱵᱷᱟᱜᱮᱭᱟ, ᱢᱟᱱᱮ ᱱᱤᱡᱮ ᱜᱮᱢ ᱟᱫ ᱪᱟᱵᱟᱜᱼᱟ, ᱩᱱᱤ ᱴᱷᱮᱱᱮᱢ ᱰᱩᱵᱩᱡ ᱪᱟᱵᱟᱜᱼᱟ, ᱟᱫ ᱪᱟᱵᱟᱜᱼᱟ, ᱚᱱᱮ ᱚᱱᱠᱟ ᱞᱮᱠᱟ᱾ ᱛᱚ ᱦᱤᱝᱥᱟᱹ ᱦᱚᱸᱢ ᱦᱤᱝᱥᱟᱹᱭᱟ, ᱦᱤᱝᱥᱟᱹ ᱦᱤᱝᱥᱟᱹ ᱛᱮᱢ ᱢᱟᱱᱮ ᱢᱚᱛᱚ ᱦᱤᱝᱥᱟᱹ ᱵᱟᱹᱲᱛᱤ ᱜᱚᱫᱚᱜ ᱟᱢ ᱵᱟᱝ, ᱟᱫᱚ ᱥᱚᱵ ᱥᱚᱢᱚᱭᱮᱢ ᱦᱤᱝᱥᱟᱹ ᱟᱠᱚᱣᱟ ᱦᱚᱲ᱾ ᱚᱱᱮ ᱚᱱᱠᱟ ᱞᱮᱠᱟᱱᱟᱜ ᱟᱫᱟᱛ ᱚᱵᱵᱷᱟᱥ ᱢᱤᱫᱴᱮᱱ ᱛᱳᱭᱨᱤᱜᱼᱟ᱾ ᱨᱟᱹᱜᱤ ᱦᱚᱸ, ᱨᱟᱹᱜᱤ ᱦᱚᱸᱢ ᱚᱵᱵᱷᱟᱥ ᱞᱮᱠᱷᱟᱱ ᱥᱚᱵ ᱥᱚᱢᱚᱭᱮᱢ ᱨᱟᱹᱜᱤᱭᱟ, ᱨᱟᱹᱜᱤ ᱜᱮᱢ ᱛᱟᱦᱮᱱᱟ᱾ ᱛᱚ ᱚᱱᱠᱟ ᱞᱮᱠᱟᱜᱮ ᱨᱳᱥᱴᱤᱝ ᱪᱮᱱᱮᱞ ᱮᱢ ᱠᱷᱩᱞᱟᱹᱣ ᱠᱟᱛᱮ ᱵᱟᱹᱲᱤᱡ ᱨᱮᱱᱟᱜ ᱮᱢ ᱨᱚᱲᱟ, ᱦᱮᱸ ᱥᱮ? ᱵᱟᱹᱲᱤᱡ ᱵᱟᱹᱲᱤᱡ ᱛᱮ ᱮᱛᱚᱢ ᱵᱟᱹᱲᱤᱡ ᱠᱟᱱᱟ, ᱢᱟᱱᱮ ᱚᱵᱷᱟᱨᱮᱢ ᱵᱟᱹᱲᱤᱡ ᱜᱚᱫᱚᱜ ᱠᱟᱱᱟ, ᱚᱱᱮ ᱚᱱᱠᱟ ᱞᱮᱠᱟ ᱥᱤᱪᱩᱭᱮᱥᱚᱱ ᱦᱩᱭᱩᱜ ᱠᱟᱱᱟ, ᱦᱮᱸ ᱥᱮ? ᱛᱚ ᱚᱱᱟ ᱵᱚᱱ ᱵᱩᱡᱽ ᱨᱮᱱᱟᱜ ᱵᱚᱱ ᱠᱩᱨᱩᱢᱩᱴᱩᱭ ᱢᱟ, ᱟᱵᱚ ᱞᱤᱢᱤᱴ ᱨᱮᱵᱚᱱ ᱨᱚᱲᱟ, ᱞᱤᱢᱤᱴ ᱨᱮᱵᱚᱱ, ᱵᱟᱵᱚᱱ ᱠᱨᱚᱥᱟ, ᱞᱤᱢᱤᱴ ᱡᱟᱦᱟᱸ ᱢᱮᱱᱟᱜ ᱛᱟᱵᱚᱱᱟ, ᱡᱟᱦᱟᱸ ᱟᱵᱚᱣᱟᱜ ᱞᱤᱢᱤᱴ ᱛᱟᱵᱚᱱ, ᱚᱱᱟ ᱜᱮᱵᱚᱱ, ᱩᱱᱟᱹᱜ ᱫᱷᱟᱹᱵᱤᱡ ᱜᱮᱵᱚᱱ ᱨᱚᱲᱟ, ᱦᱮᱸ ᱥᱮ? ᱥᱚᱵ ᱥᱚᱢᱚᱭ ᱵᱟᱹᱲᱤᱡ ᱨᱚᱲ, ᱵᱟᱹᱲᱤᱡ ᱨᱚᱲ, ᱵᱟᱹᱲᱤᱡ ᱨᱚᱲ, ᱢᱟᱱᱮ ᱯᱨᱚᱛᱛᱮᱠᱴᱤ ᱵᱷᱟᱞᱮ ᱠᱟᱹᱢᱤ ᱨᱮᱦᱚᱸ ᱵᱟᱹᱲᱤᱡ ᱨᱚᱲ, ᱵᱟᱹᱲᱤᱡ ᱠᱟᱹᱢᱤ ᱨᱮᱦᱚᱸ ᱵᱟᱹᱲᱤᱡ ᱨᱚᱲ, ᱦᱮᱸ ᱥᱮ? ᱱᱚᱝᱠᱟ ᱫᱚ ᱪᱤᱠᱟᱹ ᱠᱟᱛᱮ ᱱᱤᱡᱮᱨᱟᱜ ᱠᱮᱨᱮᱠᱴᱟᱨ ᱠᱷᱟᱨᱟᱯ ᱪᱟᱵᱟᱜ ᱠᱟᱱᱟ, ᱦᱮᱸ ᱥᱮ? ᱛᱚ ᱱᱤᱡᱮᱨᱮᱱ ᱟᱭᱳᱼᱵᱟᱵᱟ ᱥᱮ ᱱᱤᱡᱮᱨᱮᱱ ᱜᱤᱫᱽᱨᱟᱹ ᱯᱤᱫᱽᱨᱟᱹ ᱠᱚ ᱦᱟᱨᱟ ᱵᱩᱨᱩᱜ ᱟᱠᱚ, ᱩᱱᱠᱩ ᱠᱚᱠᱚ ᱧᱮᱞᱟᱠᱚ, ᱦᱮᱸ ᱥᱮ? ᱱᱚᱣᱟ ᱵᱩᱡᱽ ᱨᱮᱱᱟᱜ ᱵᱚᱱ ᱠᱩᱨᱩᱢᱩᱴᱩᱭ ᱢᱟ᱾ ᱛᱚ ᱯᱟᱜᱽᱞᱤ ᱠᱩᱲᱤ, ᱟᱢ ᱱᱤᱡᱮ ᱟᱢ ᱵᱩᱡᱽ ᱛᱟᱢ, ᱱᱤᱡᱮᱨᱟᱜ ᱵᱷᱩᱞ ᱱᱤᱡᱮᱛᱮ ᱥᱩᱫᱷᱨᱟᱹᱣ ᱨᱮᱱᱟᱜ ᱠᱩᱨᱩᱢᱩᱴᱩᱭ ᱛᱟᱢ᱾ ᱚᱠᱚᱭ ᱦᱚᱸ ᱫᱤᱥᱚᱢ ᱦᱚᱲ ᱫᱚ ᱱᱤᱛᱚᱜ ᱫᱚ ᱚᱱᱠᱟ ᱞᱮᱠᱟᱱ ᱯᱟᱨᱜᱟᱱᱟ ᱠᱚᱦᱚᱸ ᱵᱟᱹᱱᱩᱜ ᱠᱚ ᱛᱟᱵᱚᱱᱟ, ᱚᱱᱠᱟ ᱞᱮᱠᱟᱱ ᱵᱩᱫᱽᱫᱷᱤᱡᱤᱵᱤ ᱦᱚᱲ ᱠᱚ ᱢᱮᱱᱟᱜ ᱠᱚ ᱨᱮᱦᱚᱸ, ᱠᱤᱱᱛᱩ ᱚᱱᱠᱟ ᱞᱮᱠᱟ ᱯᱚᱫᱽ ᱨᱮ ᱵᱟᱹᱱᱩᱜ ᱠᱚ ᱛᱟᱵᱚᱱᱟ, ᱡᱟᱦᱟᱸ ᱚᱱᱠᱟ ᱞᱮᱠᱟᱱᱟᱜ ᱥᱚᱢᱚᱥᱥᱟ ᱠᱚ ᱥᱚᱢᱟᱫᱷᱟᱱ ᱫᱟᱲᱮᱭᱟᱜᱼᱟ᱾ ᱚᱱᱠᱟ ᱞᱮᱠᱟ ᱵᱟᱝ ᱧᱮᱞ ᱧᱟᱢᱚᱜ ᱠᱟᱱᱟ᱾ ᱢᱤᱴᱤᱝ ᱛᱤᱴᱤᱝ ᱫᱚ ᱵᱚᱦᱩ ᱜᱮ ᱦᱤᱡᱩᱜ ᱠᱟᱱᱟ, ᱠᱤᱱᱛᱩ ᱚᱱᱠᱟ ᱞᱮᱠᱟᱱᱟᱜ ᱥᱚᱢᱚᱥᱥᱟ ᱥᱚᱢᱟᱫᱷᱟᱱ ᱫᱚ ᱵᱟᱝ ᱜᱟᱱᱚᱜ ᱠᱟᱱᱟ, ᱧᱮᱞ ᱧᱟᱢᱚᱜ ᱠᱟᱱᱟ᱾ ᱛᱚ ᱡᱟᱦᱟᱸᱭ ᱡᱟᱦᱟᱸ ᱞᱮᱠᱟᱭ ᱫᱟᱲᱮᱭᱟᱜ ᱠᱟᱱᱟ, ᱩᱱᱤ ᱚᱱᱠᱟ ᱞᱮᱠᱟᱭ ᱠᱚᱨᱟᱣ ᱫᱟᱲᱮᱭᱟᱜ ᱠᱟᱱᱟ, ᱥᱮ ᱚᱱᱠᱟ ᱞᱮᱠᱟᱭ ᱠᱚᱨᱟᱣ ᱫᱟᱭ᱾ ᱛᱚ ᱱᱚᱣᱟ ᱠᱚᱫᱚ ᱜᱟᱞᱟᱛ ᱠᱟᱱᱟ, ᱴᱷᱤᱠ ᱜᱮᱭᱟ? ᱛᱚ ᱵᱩᱡᱽ ᱠᱟᱛᱮ ᱵᱚᱱ ᱠᱚᱨᱟᱣ ᱢᱟ᱾ ᱛᱚ ᱚᱱᱟᱜᱮ ᱢᱮᱥᱮᱡᱽ ᱛᱟᱦᱮᱸ ᱠᱟᱱᱟ ᱟᱵᱮᱱ ᱴᱷᱮᱱ᱾ ᱛᱚ ᱚᱵᱷᱟᱨ ᱫᱚ ᱟᱞᱚᱵᱮᱱ ᱠᱚᱨᱟᱣᱟ, ᱞᱤᱢᱤᱴ ᱨᱮᱵᱮᱱ ᱛᱟᱦᱮᱱᱟ, ᱴᱷᱤᱠ ᱜᱮᱭᱟ? ᱛᱚ ᱞᱤᱢᱤᱴ ᱠᱨᱚᱥ ᱞᱮᱱᱠᱷᱟᱱ ᱟᱵᱚᱣᱟᱜ ᱜᱮ ᱱᱚᱠᱥᱟᱱᱚᱜᱼᱟ, ᱥᱚᱢᱟᱡᱽ ᱨᱮᱱᱟᱜ, ᱥᱟᱶᱛᱟ ᱨᱮᱱᱟᱜ ᱠᱷᱚᱛᱤᱜᱼᱟ ᱥᱮ ᱵᱟᱹᱲᱤᱡᱚᱜᱼᱟ, ᱜᱤᱫᱽᱨᱟᱹ ᱠᱚᱦᱚᱸ ᱠᱚ ᱵᱟᱹᱲᱤᱡᱚᱜᱼᱟ, ᱦᱮᱸ ᱥᱮ ᱵᱟᱝ? ᱛᱚ ᱡᱟᱦᱟᱸ ᱛᱤᱱᱟᱹᱜ ᱨᱳᱥᱴᱤᱝ ᱠᱚ ᱢᱮᱱᱟᱜ ᱠᱚ ᱛᱟᱵᱚᱱᱟ, ᱨᱳᱥᱴᱤᱝ ᱠᱚᱦᱚᱸᱧ ᱢᱮᱛᱟ ᱯᱮ ᱠᱟᱱ ᱛᱟᱵᱚᱱᱟ, ᱱᱚᱝᱠᱟ ᱞᱤᱢᱤᱴ ᱨᱮᱵᱚᱱ ᱠᱚᱨᱟᱣ ᱢᱟ, ᱫᱚᱢᱮ ᱚᱵᱷᱟᱨ ᱠᱟᱛᱮ ᱫᱚ ᱞᱟᱵᱷ ᱫᱚ ᱵᱟᱹᱱᱩᱜᱼᱟ᱾ ᱛᱚ ᱡᱟᱦᱟᱸ ᱛᱤᱱᱟᱹᱜ ᱫᱚᱨᱠᱟᱨ, ᱡᱟᱦᱟᱸ ᱛᱤᱱᱟᱹᱜ ᱛᱮ ᱦᱚᱲ ᱤᱱᱴᱟᱨᱮᱥᱴ ᱠᱚ ᱧᱟᱢ ᱮᱫᱟ, ᱩᱱᱟᱹᱜ ᱜᱮ ᱫᱚᱦᱚ ᱜᱮ ᱞᱟᱹᱠᱛᱤ ᱠᱟᱱᱟ, ᱚᱱᱟ ᱠᱷᱚᱱ ᱵᱟᱹᱲᱛᱤ ᱫᱚ ᱞᱟᱹᱠᱛᱤ ᱫᱚ ᱵᱟᱹᱱᱩᱜᱼᱟ, ᱦᱮᱸ ᱥᱮ? ᱛᱚ ᱴᱷᱤᱠ ᱜᱮᱭᱟ, ᱛᱟᱦᱚᱞᱮ ᱛᱮᱦᱮᱧᱟᱜ ᱵᱷᱤᱰᱤᱭᱳ ᱫᱚ ᱱᱤᱱᱟᱹᱜ ᱫᱷᱟᱹᱵᱤᱡ ᱜᱮ ᱛᱟᱦᱮᱸ ᱠᱟᱱᱟ᱾ ᱛᱟᱦᱚᱞᱮ ᱱᱮᱠᱥᱴ ᱵᱷᱤᱰᱤᱭᱳ ᱨᱮ ᱧᱟᱯᱟᱢᱟ᱾ ᱪᱚᱞᱚ ᱛᱟᱦᱚᱞᱮ ᱥᱟᱱᱟᱢ ᱠᱚᱴᱷᱮᱱ ᱞᱮᱥᱟᱲᱦᱮᱫ ᱜᱚᱰ ᱡᱚᱦᱟᱨ᱾